ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱟᱯᱮ ᱱᱤᱭᱟᱹ ᱠᱚ ᱫᱤᱱ ᱨᱮ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱥᱤᱥᱤᱨᱡᱟᱹᱣᱤᱭᱟᱜ ᱫᱟᱭᱟ ᱫᱩᱞᱟᱹᱲ ᱛᱮ ᱟᱯᱮ ᱢᱚᱡᱽ ᱟᱨ ᱱᱟᱯᱟᱭ ᱜᱮ ᱦᱮᱱᱟᱜ ᱯᱮ ᱛᱟᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱤᱥᱟᱹᱭ ᱦᱚᱲ ᱠᱚ ᱱᱤᱭᱟᱹ ᱠᱚ ᱥᱚᱢᱚᱭ ᱨᱮ ᱜᱚᱴᱟ ᱵᱷᱟᱨᱚᱛ ᱫᱤᱥᱚᱢ ᱨᱮ ᱟᱹᱰᱤ ᱟᱸᱴ ᱠᱚ ᱯᱟᱨᱮᱥᱟᱱᱮᱫ ᱠᱚᱣᱟ, ᱟᱹᱰᱤ ᱟᱸᱴ ᱠᱚ ᱫᱟᱞᱮᱫ ᱠᱚᱣᱟ, ᱜᱚᱡ ᱮᱫ ᱠᱚᱣᱟ, ᱟᱠᱚ ᱵᱟᱠᱚ ᱜᱤᱨᱡᱟᱹ ᱦᱚᱪᱚ ᱟᱠᱚ ᱠᱟᱱᱟ ᱟᱠᱚᱣᱟᱜ ᱜᱷᱟᱨᱚᱸᱡᱽ ᱨᱮ, ᱟᱠᱚᱣᱟᱜ ᱚᱲᱟᱜ ᱨᱮ, ᱥᱮ ᱜᱤᱨᱡᱟᱹ ᱚᱲᱟᱜ ᱨᱮᱦᱚᱸ ᱵᱟᱠᱚ ᱜᱤᱨᱡᱟᱹ ᱦᱚᱪᱚ ᱠᱚ ᱠᱟᱱᱟ᱾ ᱛᱚ ᱱᱩᱠᱩ ᱫᱚᱠᱚ ᱚᱠᱚᱭ ᱠᱟᱱᱟ, ᱚᱱᱟ ᱠᱚ ᱵᱟᱠᱷᱨᱟ ᱛᱮᱜᱮ ᱵᱚᱱ ᱜᱟᱞᱢᱟᱨᱟᱜᱼᱟ ᱟᱨ ᱩᱱᱠᱩ ᱚᱠᱟ ᱞᱮᱠᱟ ᱛᱮᱵᱚᱱ ᱥᱟᱢᱡᱷᱟᱣ ᱠᱚᱣᱟ ᱥᱮᱵᱚᱱ ᱵᱩᱡᱷᱟᱹᱣ ᱠᱚᱣᱟ, ᱚᱱᱟ ᱨᱮᱭᱟᱜ ᱛᱳᱲ ᱪᱮᱫ ᱞᱮᱠᱟ ᱦᱩᱭᱩᱜ ᱡᱟᱹᱨᱩᱲ ᱠᱟᱱᱟ, ᱚᱱᱟ ᱠᱚᱦᱚᱸ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱱᱤᱭᱟᱹ ᱠᱚ ᱫᱤᱱ ᱨᱮ ᱥᱟᱹᱨᱤᱜᱮ ᱟᱭᱢᱟ ᱞᱮᱠᱟᱱᱟᱜ ᱵᱷᱤᱰᱤᱭᱳ ᱥᱳᱥᱟᱞ ᱢᱤᱰᱤᱭᱟ ᱨᱮᱵᱚᱱ ᱧᱮᱞ ᱮᱫᱟ, ᱡᱟᱦᱟᱸ ᱨᱮᱫᱚ ᱤᱥᱟᱹᱭ ᱦᱚᱲ ᱟᱹᱰᱤ ᱟᱸᱴ ᱠᱚ ᱫᱟᱞ ᱦᱚᱪᱚᱜ ᱠᱟᱱᱟ᱾ ᱫᱟᱞ ᱠᱚ ᱫᱟᱞᱮᱫ ᱠᱚᱣᱟ, ᱯᱩᱨᱟᱹ ᱠᱚ ᱫᱟᱞᱮᱫ ᱠᱚᱣᱟ᱾ ᱟᱨ ᱱᱩᱠᱩ ᱫᱟᱫᱟᱞ ᱠᱚᱫᱚ ᱟᱹᱰᱤ ᱵᱮᱵᱩᱡᱽ ᱥᱮ ᱡᱟᱱᱣᱟᱨ ᱞᱮᱠᱟᱱ ᱠᱚ ᱠᱟᱱᱟ ᱠᱚ᱾ ᱩᱱᱠᱩ ᱱᱩᱠᱩ ᱢᱟᱱᱣᱟ ᱠᱚ ᱛᱟᱞᱟᱨᱮ ᱟᱹᱰᱤ ᱵᱟᱹᱲᱤᱡ ᱠᱚ ᱠᱟᱹᱢᱤᱭᱮᱫᱟ᱾ ᱛᱚᱵᱮ ᱜᱟᱛᱮ ᱠᱚ, ᱚᱱᱟ ᱠᱚ ᱜᱟᱞᱢᱟᱨᱟᱜ ᱞᱟᱦᱟᱨᱮ ᱢᱟᱲᱟᱝ ᱨᱮ ᱢᱤᱫᱴᱮᱱ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞᱟ᱾ ᱢᱤᱫᱴᱮᱱ ᱯᱟᱥᱴᱟᱨᱟᱜ ᱠᱟᱱᱟ ᱱᱚᱣᱟ ᱫᱚ, ᱟᱨ ᱩᱱᱤ ᱯᱟᱥᱴᱟᱨ ᱱᱚᱣᱟ ᱠᱚ ᱵᱟᱠᱷᱨᱟ ᱛᱮ ᱪᱮᱫ ᱮ ᱢᱮᱱᱫᱟ, ᱡᱮ ᱩᱱᱠᱩ ᱴᱷᱮᱱ ᱵᱚᱛᱚᱨᱚᱜ ᱦᱩᱭᱩᱜᱼᱟ ᱥᱮ ᱵᱟᱝ ᱵᱚᱛᱚᱨᱚᱜ ᱦᱩᱭᱩᱜᱼᱟ, ᱥᱮ ᱵᱟᱭᱵᱮᱞ ᱪᱮᱫ ᱮ ᱢᱮᱱᱫᱟ, ᱚᱱᱟ ᱠᱚ ᱯᱟᱦᱞᱮ ᱵᱚᱱ ᱟᱸᱡᱚᱢ ᱞᱮᱜᱮ ᱠᱟᱹᱴᱤᱡ ᱢᱟᱨᱟᱝ ᱠᱞᱤᱯ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ बाइबल में बहुत जगह पर आप पढ़िएगा, उसमें कहता है कि तेरे अंदर में डर सिर्फ यहोवा का होना चाहिए। तो मेरे अंदर में भय सिर्फ यहोवा का हो, पहली बात। तो आप तो एक आदमी हैं, तो आपसे हमको डरने की क्या जरूरत है? हमको जब संविधान ही अधिकार देता है, तो किसी की बाप की औकात क्या है कि हमको आकर के रोक लेगा? अब अगर रोक लेगा, तो एक बात तय है कि वो रोकेगा, तो उसका जवाब हम देंगे। हम पिटाने के लिए हैं, हम मार खाने के लिए हैं, विरोध करने के लिए हैं कि नहीं? ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱨᱮ ᱟᱵᱚ ᱵᱚᱱ ᱧᱮᱞ ᱠᱮᱫᱮᱭᱟ ᱱᱩᱭ ᱯᱟᱥᱴᱟᱨ᱾ ᱱᱩᱭ ᱫᱚ ᱦᱤᱱᱫᱤ ᱛᱮ ᱞᱟᱹᱭᱮᱫ ᱠᱟᱱᱟ᱾ ᱟᱨ ᱦᱤᱱᱫᱤ ᱡᱚᱛᱚ ᱦᱚᱲ ᱵᱚᱱ ᱵᱩᱡᱷᱟᱹᱣ ᱜᱮᱭᱟ, ᱦᱤᱱᱫᱩᱥᱛᱟᱱ ᱨᱮᱱ ᱦᱚᱲ ᱠᱟᱱᱟ ᱵᱚᱱ ᱥᱮ ᱵᱚᱱ ᱥᱟᱱᱛᱟᱲ ᱠᱟᱱᱟ, ᱟᱵᱚ ᱦᱤᱱᱫᱤ ᱵᱚᱱ ᱵᱩᱡᱷᱟᱹᱣ ᱜᱮᱭᱟ᱾ ᱥᱟᱱᱛᱟᱲ ᱜᱮ ᱚᱱᱠᱟᱱ ᱡᱟᱹᱛ ᱢᱮᱱᱟᱜ ᱵᱚᱱᱟ ᱡᱟᱦᱟᱸᱭ ᱫᱚ ᱟᱭᱢᱟ ᱰᱷᱮᱨ ᱵᱷᱟᱥᱟ ᱛᱮᱵᱚᱱ ᱵᱩᱡᱷᱟᱹᱣ ᱫᱟᱲᱮᱭᱟᱜᱼᱟ ᱥᱮ ᱵᱚᱱ ᱚᱞ ᱫᱟᱲᱮᱭᱟᱜᱼᱟ, ᱯᱟᱲᱦᱟᱣ ᱫᱟᱲᱮᱭᱟᱜᱼᱟ, ᱥᱟᱱᱟᱢ ᱞᱮᱠᱟ ᱫᱟᱲᱮᱭᱟᱜᱼᱟ ᱵᱚᱱ᱾ ᱮᱴᱟᱜ ᱡᱟᱹᱛ ᱠᱚᱨᱮ ᱫᱚ ᱯᱟᱥᱮᱡ ᱱᱚᱝᱠᱟ ᱫᱚ ᱵᱟᱹᱱᱩᱜ ᱟᱱᱟ᱾ ᱟᱫᱚ ᱴᱷᱤᱠ ᱜᱮᱭᱟ, ᱤᱥᱚᱨ ᱟᱵᱚᱭ ᱵᱷᱚᱨ ᱟᱵᱚ ᱢᱟ, ᱪᱮᱫᱟᱜ ᱥᱮ ᱟᱵᱚ ᱟᱭᱢᱟ ᱰᱷᱮᱨ ᱵᱚᱨᱫᱟᱱᱮ ᱡᱟᱹᱲᱤ ᱟᱠᱟᱫ ᱵᱚᱱᱟ, ᱚᱱᱟ ᱛᱮᱜᱮ ᱟᱭᱢᱟ ᱰᱷᱮᱨ ᱵᱷᱟᱥᱟ ᱵᱚᱱ ᱥᱚᱢᱡᱷᱟᱣᱟ ᱥᱮ ᱵᱚᱱ ᱵᱩᱡᱷᱟᱹᱣᱟ ᱟᱨ ᱵᱚᱱ ᱨᱚᱲ ᱫᱟᱲᱮᱭᱟᱜᱼᱟ᱾ ᱛᱚ ᱱᱩᱭᱟᱜ ᱠᱟᱛᱷᱟ ᱵᱚᱱ ᱟᱸᱡᱚᱢ ᱠᱮᱫᱟ, ᱱᱩᱭᱮ ᱢᱮᱱᱫᱟ ᱟᱞᱚᱯᱮ ᱵᱚᱛᱚᱨᱚᱜᱼᱟ, ᱪᱮᱫᱟᱜ ᱥᱮ ᱟᱢ ᱫᱚ ᱮᱠᱮᱱ ᱵᱟᱭᱵᱮᱞ ᱨᱮ ᱚᱞ ᱢᱮᱱᱟᱜᱼᱟ, ᱟᱢ ᱫᱚ ᱚᱠᱚᱭᱮᱢ ᱵᱚᱛᱚᱨᱮᱭᱟ? ᱚᱱᱞᱤ ᱯᱷᱚᱨ ᱟᱢᱨᱮᱱ ᱤᱥᱚᱨ ᱵᱚᱛᱚᱨᱟᱭ ᱢᱮ᱾ ᱩᱱᱤ ᱢᱟᱱᱣᱟ ᱡᱟᱦᱟᱸᱭ ᱟᱢ ᱥᱟᱞᱟᱜ ᱛᱟᱯᱟᱢᱮ ᱦᱤᱡᱩᱜ ᱠᱟᱱ, ᱟᱢ ᱥᱟᱞᱟᱜ ᱮ ᱡᱷᱟᱜᱽᱲᱟᱭ ᱦᱤᱡᱩᱜ ᱠᱟᱱ, ᱩᱱᱤ ᱢᱟᱛᱚ ᱢᱟᱱᱣᱟ ᱠᱟᱱᱟᱭ, ᱩᱱᱤ ᱦᱚᱸ ᱢᱤᱫ ᱫᱤᱱᱮ ᱜᱚᱡᱚᱜᱼᱟ ᱟᱢ ᱞᱮᱠᱟ ᱜᱮ᱾ ᱟᱫᱚ ᱩᱱᱤ ᱴᱷᱮᱡ ᱫᱚ ᱪᱮᱫ ᱮᱢ ᱵᱚᱛᱚᱨ? ᱚᱱᱟ ᱤᱭᱟᱹᱛᱮ ᱱᱤᱛᱚᱜ ᱡᱟᱦᱟᱸ ᱦᱩᱭᱩᱜ ᱠᱟᱱᱟ, ᱟᱭᱢᱟ ᱡᱟᱭᱜᱟ ᱨᱮ ᱯᱟᱥᱴᱚᱨ ᱠᱚᱠᱚ ᱫᱟᱞᱮᱫ ᱠᱚᱣᱟ, ᱥᱮ ᱵᱤᱱᱛᱤ ᱵᱷᱚᱠᱛᱤ ᱫᱟᱠᱚ, ᱫᱮᱣᱟ ᱥᱮᱣᱟᱭ ᱫᱟᱠᱚ, ᱩᱱᱠᱩ ᱦᱚᱸᱠᱚ ᱫᱟᱞᱮᱫ ᱠᱚᱣᱟ᱾ ᱛᱚ ᱡᱟᱦᱟᱸᱭ ᱚᱲᱟᱜ ᱨᱮ ᱵᱟᱭᱵᱮᱞ ᱯᱩᱛᱷᱤ ᱠᱚ ᱧᱟᱢ ᱮᱫᱟ, ᱩᱱᱠᱩ ᱦᱚᱸᱠᱚ ᱫᱟᱞᱮᱫ ᱠᱚᱣᱟ ᱡᱮ ᱟᱢ ᱫᱚ ᱫᱷᱚᱨᱚᱢᱮᱢ ᱵᱚᱫᱚᱞ ᱠᱮᱫᱟ, ᱟᱢ ᱫᱚᱢ ᱮᱴᱟᱜ ᱡᱟᱹᱛ ᱨᱮᱱᱟᱜ, ᱟᱢ ᱫᱚ ᱵᱤᱫᱮᱥᱤ ᱫᱷᱚᱨᱚᱢᱮᱢ ᱢᱟᱱᱟᱣ ᱮᱫᱟ᱾ ᱱᱚᱝᱠᱟ ᱢᱮᱱ ᱠᱟᱛᱮ ᱟᱭᱢᱟ ᱞᱮᱠᱟᱱ ᱟᱨᱳᱯ ᱠᱚ ᱞᱟᱜᱟᱣ ᱟᱠᱚ ᱠᱟᱱᱟ, ᱟᱢ ᱫᱚᱢ ᱦᱚᱲᱮᱢ ᱤᱥᱟᱹᱭᱮᱫ ᱠᱚᱣᱟ, ᱟᱢ ᱫᱚ ᱫᱷᱚᱨᱚᱢᱮᱢ ᱯᱚᱨᱤᱵᱚᱨᱛᱚᱱ ᱮᱫᱟ᱾ ᱟᱭᱢᱟ ᱞᱮᱠᱟᱱᱟᱜ ᱱᱚᱝᱠᱟ ᱟᱨᱳᱯ ᱠᱚ ᱞᱟᱜᱟᱣ ᱟᱠᱚ ᱠᱟᱱᱟ ᱟᱨ ᱩᱱᱠᱩ ᱠᱚ ᱫᱟᱞᱮᱫ ᱠᱚᱣᱟ᱾ ᱟᱨ ᱚᱸᱰᱮ ᱯᱩᱞᱤᱥ ᱠᱚ ᱦᱚᱦᱚ ᱟᱠᱚ ᱠᱟᱱᱟ, ᱯᱩᱞᱤᱥ ᱥᱟᱞᱟᱜ ᱢᱤᱞᱤ ᱵᱷᱚᱜᱚᱛ ᱠᱚ ᱛᱟᱦᱮᱱ ᱠᱟᱱᱟ ᱩᱱᱠᱩ ᱦᱚᱸ᱾ ᱚᱱᱟᱛᱮ ᱯᱩᱞᱤᱥ ᱦᱚᱸ ᱩᱱᱠᱩ ᱥᱮᱫ ᱜᱮᱠᱚ ᱪᱤᱠᱟᱭᱮᱫᱟ, ᱩᱱᱠᱩ ᱛᱷᱟᱱᱟ ᱠᱚ ᱤᱫᱤᱭᱮᱫ ᱠᱚᱣᱟ, ᱚᱸᱰᱮ ᱠᱷᱚᱱ ᱡᱮᱞ ᱠᱚ ᱤᱫᱤᱭᱮᱫ ᱠᱚᱣᱟ᱾ ᱟᱫᱚ ᱜᱟᱛᱮ ᱠᱚ, ᱱᱩᱠᱩ ᱫᱚ ᱟᱹᱰᱤ ᱢᱟᱨᱟᱝ ᱜᱮᱨ ᱠᱟᱹᱱᱩᱱᱤ ᱠᱚ ᱠᱟᱹᱢᱤᱭᱮᱫᱟ ᱟᱨ ᱱᱩᱠᱩ ᱫᱚ RSS ᱨᱮᱱ ᱠᱟᱱᱟ ᱠᱚ, BJP ᱨᱮᱱ ᱜᱮ RSS ᱠᱚ ᱢᱮᱛᱟᱣ ᱠᱚ ᱠᱟᱱᱟ, ᱵᱟᱡᱽᱨᱟᱝ ᱫᱚᱞ ᱠᱚ ᱢᱮᱛᱟᱣ ᱠᱚ ᱠᱟᱱᱟ, ᱱᱩᱠᱩ ᱠᱟᱱᱟ ᱠᱚ᱾ ᱟᱫᱚ ᱱᱩᱠᱩ ᱴᱷᱮᱡ ᱫᱚ ᱟᱵᱚ ᱱᱚᱝᱠᱟ ᱦᱩᱭᱩᱜ ᱛᱟᱵᱚᱱᱟ ᱡᱮ ᱱᱩᱭ ᱯᱟᱥᱴᱚᱨᱮ ᱢᱮᱱ ᱠᱮᱫ ᱞᱮᱠᱟ ᱡᱮ ᱟᱢ ᱫᱚ ᱮᱠᱮᱱ ᱤᱥᱚᱨ ᱵᱚᱛᱚᱨᱟᱭ ᱢᱮ, ᱮᱴᱟᱜ ᱦᱚᱲ ᱫᱚ ᱪᱤᱞᱤ ᱦᱚᱸ ᱟᱞᱚᱢ ᱵᱚᱛᱚᱨ ᱟᱠᱚᱣᱟ᱾ ᱛᱚ ᱟᱵᱚᱣᱟᱜ ᱥᱚᱥᱛᱚᱨ ᱨᱮ ᱱᱚᱣᱟ ᱦᱚᱸ ᱚᱞ ᱟᱠᱟᱱᱟ ᱡᱮ ᱢᱮᱱᱛᱮ ᱟᱢ ᱦᱚᱲ ᱟᱞᱚᱢ ᱫᱟᱞᱮᱭᱟ, ᱢᱮᱱᱠᱷᱟᱱ ᱟᱢ ᱫᱚ ᱟᱢ ᱵᱟᱧᱪᱟᱜ ᱞᱟᱹᱜᱤᱫ ᱫᱚ ᱡᱟᱹᱨᱩᱲ ᱠᱟᱹᱢᱤ ᱢᱮ᱾ ᱟᱢ ᱫᱚᱢ ᱵᱟᱧᱪᱟᱜ ᱪᱟᱹᱦᱤ ᱥᱮ, ᱟᱨ ᱵᱟᱢ ᱵᱟᱧᱪᱟᱜ ᱠᱷᱟᱡ ᱫᱚ ᱛᱚᱵᱮ ᱫᱚ ᱪᱤᱠᱟᱹᱭᱟᱢ? ᱵᱟᱧᱪᱟᱜ ᱞᱟᱹᱜᱤᱫ ᱫᱚ ᱟᱢ ᱵᱤᱨᱳᱫᱷ ᱦᱩᱭᱩᱜ ᱛᱟᱢ ᱜᱮᱭᱟ, ᱪᱮᱫᱟᱜ ᱥᱮ ᱟᱵᱚ ᱵᱚᱱ ᱵᱟᱰᱟᱭ ᱠᱟᱫᱟ ᱥᱮ ᱵᱟᱰᱟᱭᱟᱵᱚᱱ, ᱵᱟᱭᱵᱮᱞ ᱨᱮ ᱚᱞ ᱢᱮᱱᱟᱜᱼᱟ, ᱡᱚᱠᱷᱚᱱ ᱡᱤᱥᱩ ᱢᱟᱹᱥᱤ ᱠᱚ ᱥᱟᱵᱮ ᱠᱟᱱ ᱛᱟᱦᱮᱱᱟ ᱜᱚᱡᱮ ᱞᱟᱹᱜᱤᱫ, ᱥᱩᱞᱤ ᱯᱷᱟᱹᱥᱤᱭᱮ ᱞᱟᱹᱜᱤᱫ, ᱩᱱᱨᱮ ᱯᱟᱛᱨᱟᱥ ᱦᱚᱸ ᱢᱤᱫᱴᱮᱱ ᱞᱩᱛᱩᱨᱮ ᱜᱮᱫ ᱞᱮᱫ ᱛᱟᱭᱟ᱾ ᱟᱫᱚ ᱩᱱᱤ ᱫᱚ ᱮᱠᱮᱱ ᱵᱟᱧᱪᱟᱜ ᱞᱟᱹᱜᱤᱫ, ᱢᱮᱱᱠᱷᱟᱱ ᱭᱮᱥᱩ ᱢᱟᱹᱥᱤ ᱫᱚ ᱱᱚᱣᱟ ᱫᱚ ᱢᱤᱫᱴᱮᱱ ᱭᱳᱡᱽᱱᱟ ᱛᱟᱦᱮᱸ ᱠᱟᱱᱟ, ᱢᱤᱫᱴᱮᱱ ᱯᱚᱱᱛᱷᱟ ᱛᱟᱦᱮᱸ ᱞᱮᱱᱟ, ᱚᱱᱟ ᱞᱮᱠᱟᱛᱮ ᱩᱱᱤ ᱫᱚ ᱥᱟᱵ ᱤᱫᱤ ᱠᱮᱫᱮᱭᱟᱠᱚ ᱟᱨ ᱚᱱᱟ ᱠᱨᱩᱥ ᱠᱷᱩᱱᱴᱤ ᱨᱮ ᱨᱮᱦᱚᱸ ᱩᱱᱤ ᱢᱮᱱ ᱠᱮᱫᱟᱭ ᱡᱮ ᱡᱤᱥᱩ ᱢᱟᱹᱥᱤᱭᱮ ᱨᱚᱲ ᱠᱮᱫᱟ ᱡᱮ ᱱᱩᱠᱩ ᱵᱟᱠᱚ ᱵᱩᱡᱽ ᱫᱟᱲᱮᱭᱟᱜ ᱠᱟᱱᱟ ᱡᱮ ᱢᱮᱱᱛᱮ ᱪᱮᱫ ᱠᱚ ᱪᱮᱠᱟᱭᱮᱫᱟ, ᱫᱟᱭᱟ ᱠᱟᱛᱮ ᱵᱟᱵᱟ ᱱᱩᱠᱩ ᱫᱚ ᱤᱠᱟᱹ ᱠᱟᱠᱚ ᱢᱮ᱾ ᱩᱱᱤ ᱢᱤᱫᱴᱮᱱ ᱢᱟᱱᱣᱟᱭ ᱛᱟᱦᱮᱸ ᱞᱮᱱᱟ, ᱩᱱᱤ ᱦᱚᱸ ᱤᱥᱚᱨ ᱴᱷᱮᱱ ᱜᱮᱭ ᱠᱚᱭ ᱠᱮᱫᱟ᱾ ᱟᱫᱚ ᱟᱵᱚ ᱦᱚᱸ ᱤᱥᱚᱨ ᱵᱚᱱ ᱵᱚᱛᱚᱨᱟᱭᱟ, ᱪᱮᱫᱟᱜ ᱤᱥᱚᱨ ᱫᱚ ᱟᱛᱢᱟᱭ ᱮᱢ ᱠᱟᱣᱟᱫ ᱵᱚᱱᱟ, ᱟᱨ ᱱᱩᱠᱩ ᱢᱟᱱᱣᱟ ᱫᱚ ᱟᱵᱚ ᱫᱚ ᱪᱮᱫ ᱦᱚᱸ ᱵᱟᱠᱚ ᱮᱢ ᱠᱟᱣᱟᱫ ᱵᱚᱱᱟ, ᱟᱨ ᱩᱱᱠᱩ ᱟᱵᱚᱣᱟᱜ ᱟᱛᱢᱤᱠ ᱨᱩᱯ ᱨᱮᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱥᱟᱨᱤᱨᱤᱠ ᱨᱮᱜᱮ ᱟᱵᱚ ᱠᱚ ᱠᱚᱥᱴᱚ ᱵᱚᱱᱟ, ᱟᱵᱚ ᱠᱚ ᱫᱟᱞ ᱵᱚᱱᱟ, ᱟᱵᱚ ᱠᱚ ᱛᱚᱞ ᱵᱚᱱᱟ, ᱥᱟᱱᱟᱢ ᱞᱮᱠᱟ ᱵᱚᱱᱟ ᱠᱚ, ᱢᱮᱱᱠᱷᱟᱱ ᱟᱛᱢᱤᱠ ᱨᱩᱯ ᱛᱮᱫᱚ ᱟᱵᱚ ᱪᱮᱫ ᱦᱚᱸ ᱵᱟᱠᱚ ᱵᱤᱜᱽᱲᱟᱹᱣ ᱫᱟᱲᱮᱭᱟᱜ ᱛᱟᱵᱚᱱᱟ᱾ ᱚᱱᱟ ᱤᱭᱟᱹᱛᱮ ᱟᱵᱚ ᱫᱚ ᱵᱤᱨᱳᱫᱷ ᱞᱟᱹᱜᱤᱫ ᱛᱮ ᱮᱠᱛᱟ ᱨᱮ ᱛᱟᱦᱮᱱ ᱦᱩᱭᱩᱜ ᱛᱟᱵᱚᱱᱟ᱾ ᱛᱤᱱᱟᱹᱜ ᱠᱷᱨᱤᱥᱪᱟᱱ ᱥᱳᱥᱟᱭᱴᱤ ᱨᱮᱱ ᱦᱚᱲ ᱠᱚ ᱢᱮᱱᱟᱜ ᱠᱚᱣᱟ, ᱥᱟᱱᱟᱢ ᱟᱯᱮ ᱮᱠᱛᱟ ᱨᱮ ᱛᱟᱦᱮᱱ ᱯᱮ ᱟᱨ ᱰᱟᱴ ᱠᱟᱛᱮ ᱩᱱᱠᱩ ᱥᱟᱞᱟᱜ ᱢᱳᱠᱟᱵᱮᱞᱟᱭ ᱯᱮ᱾ ᱢᱟᱱᱮ ᱫᱟᱞ ᱛᱟᱯᱟᱢ ᱫᱚ ᱵᱟᱹᱧ ᱢᱮᱱᱮᱫ ᱛᱟᱵᱚᱱᱟ, ᱩᱱᱠᱩ ᱡᱚᱵᱟᱵ ᱮᱢᱚᱜ ᱞᱟᱹᱜᱤᱫ ᱥᱮ ᱴᱷᱮᱸᱜᱟ ᱛᱮ ᱫᱟᱞᱮᱫ ᱢᱮᱠᱷᱟᱡ ᱨᱚᱠᱟᱣ ᱨᱮᱭᱟᱜ ᱥᱮ ᱵᱤᱨᱳᱫᱷ ᱨᱮᱭᱟᱜ ᱠᱩᱨᱩᱢᱩᱴᱩᱭ ᱢᱮ᱾ ᱟᱢ ᱩᱱᱤ ᱧᱮᱞ ᱛᱮᱫᱚ ᱟᱞᱚᱢ ᱵᱚᱛᱚᱨᱚᱜᱼᱟ, ᱩᱱᱤ ᱫᱚ ᱪᱮᱫ ᱦᱚᱸ ᱵᱟᱭ ᱪᱤᱠᱟᱹ ᱢᱮᱭᱟ᱾ ᱡᱩᱫᱤ ᱟᱢᱮᱢ ᱵᱤᱨᱳᱫᱷ ᱞᱮᱠᱷᱟᱱ ᱩᱱᱤ ᱟᱯᱱᱮ ᱟᱯ ᱯᱷᱤᱨᱩ ᱦᱩᱭᱩᱜ ᱛᱟᱭᱟ᱾ ᱵᱟᱝ ᱫᱚ ᱩᱱᱤ ᱡᱟᱦᱟᱸ ᱟᱢᱮ ᱫᱟᱞ ᱫᱟᱲᱮᱭᱟᱢᱟ, ᱵᱟᱝ ᱫᱚ ᱟᱢᱮ ᱛᱚᱞ ᱫᱟᱲᱮᱭᱟᱢᱟ, ᱟᱢ ᱪᱤᱠᱟ ᱦᱚᱸ ᱵᱟᱭ ᱪᱤᱠᱟ ᱫᱟᱲᱮᱭᱟᱢᱟ᱾ ᱟᱫᱚ ᱱᱚᱜᱼᱚᱭ ᱱᱚᱣᱟ ᱠᱚᱜᱮ ᱟᱵᱚ ᱵᱟᱵᱚᱱ ᱪᱤᱠᱟᱭᱮᱫᱟ᱾ ᱮᱠᱮᱱ ᱢᱤᱫᱴᱮᱱ ᱠᱟᱛᱷᱟ ᱜᱮᱵᱚᱱ ᱦᱩᱫᱤᱥ ᱠᱟᱜ ᱠᱟᱱᱟ ᱥᱮᱵᱚᱱ ᱵᱟᱲᱟᱭ ᱠᱟᱜ ᱠᱟᱱᱟ ᱡᱮ ᱤᱥᱚᱨᱮ ᱢᱮᱱ ᱟᱠᱟᱫᱟ ᱡᱮ ᱟᱢᱨᱮᱱ ᱫᱩᱥᱢᱟᱱ ᱟᱯᱱᱟᱨ ᱞᱮᱠᱟ ᱫᱩᱞᱟᱹᱲᱮᱢ ᱥᱮ ᱩᱱᱤ ᱞᱟᱹᱜᱤᱫ ᱠᱚᱭ ᱡᱚᱝ ᱢᱮ᱾ ᱱᱚᱣᱟ ᱫᱚ ᱴᱷᱤᱠ ᱜᱮᱭᱟ, ᱢᱮᱱᱠᱷᱟᱱ ᱟᱯᱱᱟᱨ ᱵᱟᱧᱪᱟᱜ ᱞᱟᱹᱜᱤᱫ ᱛᱮᱫᱚ ᱵᱤᱨᱳᱫᱷ ᱦᱚᱸ ᱡᱟᱹᱨᱩᱲ ᱠᱟᱱ ᱜᱮᱭᱟ᱾ ᱮᱱᱛᱮ ᱫᱩᱞᱟᱹᱲᱮᱢ ᱟᱯᱱᱟᱨ ᱨᱮᱱ ᱫᱩᱥᱢᱟᱱ, ᱢᱮᱱᱠᱷᱟᱱ ᱚᱱᱠᱟᱱ ᱫᱩᱥᱢᱟᱱ ᱫᱚ ᱟᱞᱚᱢ ᱫᱩᱞᱟᱹᱲᱤᱭᱟ ᱡᱟᱦᱟᱸᱭ ᱫᱚ ᱟᱢᱟᱜ ᱡᱤᱣᱤᱭ ᱦᱟᱛᱟᱣᱮᱫ ᱠᱟᱱ᱾ ᱩᱱᱤ ᱴᱷᱮᱡ ᱫᱚ ᱵᱟᱧᱪᱟᱜ ᱞᱟᱹᱜᱤᱫ ᱟᱢ ᱡᱟᱦᱟᱱᱟᱜ ᱪᱤᱠᱟᱭ ᱦᱩᱭᱩᱜ ᱛᱟᱢᱟ᱾ ᱛᱚ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱱᱩᱭ ᱯᱟᱥᱴᱟᱨ ᱟᱹᱰᱤ ᱰᱟᱴ ᱠᱟᱛᱮᱭ ᱨᱚᱲ ᱠᱟᱫᱟ, ᱥᱮ ᱩᱱᱤ ᱱᱚᱣᱟ ᱦᱚᱸᱭ ᱢᱮᱱᱫᱟᱭ ᱡᱮ ᱢᱮᱱᱛᱮ ᱤᱧ ᱴᱷᱮᱡ ᱦᱮᱡ ᱞᱮᱜᱟᱜ ᱯᱮ ᱟᱨ ᱠᱩᱞᱤ ᱞᱮᱜᱟᱭ ᱯᱮ᱾ ᱱᱤᱛᱚᱜ ᱟᱵᱚ ᱵᱚᱱ ᱡᱟᱦᱟᱸ ᱨᱮᱜᱮ ᱵᱚᱱ ᱧᱮᱞ ᱮᱫᱟ, ᱱᱩᱠᱩ ᱵᱟᱡᱽᱨᱟᱝ ᱫᱚᱞ ᱨᱮᱱ ᱥᱮ RSS ᱫᱚᱞ ᱨᱮᱱ ᱦᱚᱲ ᱠᱚ ᱪᱮᱫ ᱠᱚ ᱪᱤᱠᱟᱭᱮᱫᱟ? ᱱᱩᱠᱩ ᱫᱚ ᱚᱸᱰᱮ ᱠᱚ ᱪᱟᱞᱟᱜ ᱠᱟᱱᱟ ᱡᱟᱦᱟᱸ ᱨᱮᱫᱚ ᱠᱚᱢᱡᱳᱨ ᱯᱟᱥᱴᱟᱨ ᱠᱚ ᱢᱮᱱᱟᱜ᱾ ᱠᱚᱢᱡᱳᱨ ᱯᱟᱥᱴᱟᱨ ᱥᱮᱫ ᱥᱮᱱ ᱠᱟᱛᱮ ᱫᱷᱟᱢᱠᱟᱣ ᱪᱟᱢᱠᱟᱣ ᱠᱟᱛᱮ ᱩᱱᱠᱩ ᱠᱚ ᱵᱚᱛᱚᱨ ᱦᱚᱪᱚᱭᱮᱫ ᱠᱚᱣᱟ ᱟᱨ ᱩᱱᱠᱩ ᱫᱚ ᱡᱚᱵᱟᱵ ᱵᱟᱠᱚ ᱮᱢ ᱫᱟᱲᱮᱭᱟᱜ ᱠᱟᱱᱟ᱾ ᱡᱚᱵᱟᱵ ᱪᱤᱠᱟ ᱮᱢ ᱟᱠᱚ? ᱩᱱᱠᱩ ᱴᱷᱮᱱ ᱡᱚᱵᱟᱵ ᱞᱟᱹᱜᱤᱫ ᱡᱟᱦᱟᱱ ᱠᱟᱛᱷᱟ ᱜᱮ ᱵᱟᱠᱚ ᱫᱤᱥᱟᱹ ᱫᱟᱲᱮᱭᱟᱜ ᱠᱟᱱᱟ᱾ ᱪᱮᱫᱟᱜ ᱥᱮ ᱩᱱᱠᱩ ᱫᱚ ᱟᱹᱰᱤ ᱟᱸᱴ ᱠᱚ ᱵᱚᱛᱚᱨ ᱦᱚᱪᱚᱭᱮᱫ ᱠᱚᱣᱟ, ᱵᱟᱨ ᱯᱮ ᱴᱷᱮᱸᱜᱟ ᱠᱚ ᱫᱟᱞᱮᱫ ᱠᱚ ᱠᱷᱟᱡ ᱠᱚ ᱵᱚᱛᱚᱨᱚᱜ ᱠᱟᱱᱟ᱾ ᱢᱮᱱᱠᱷᱟᱱ ᱵᱚᱛᱚᱨᱚᱜ ᱵᱟᱝ ᱡᱟᱹᱨᱩᱲᱟ᱾ ᱩᱱᱠᱩ ᱢᱟᱱᱣᱟ ᱴᱷᱮᱡ ᱫᱚ ᱵᱚᱛᱚᱨᱚᱜ ᱵᱟᱝ ᱡᱟᱹᱨᱩᱲᱟ, ᱰᱟᱴ ᱠᱟᱛᱮ ᱩᱱᱠᱩ ᱢᱚᱠᱟᱵᱞᱟᱭ ᱡᱟᱹᱨᱩᱲᱟ᱾ ᱢᱚᱠᱟᱵᱞᱟ ᱢᱟᱱᱮ ᱫᱚ ᱞᱟᱴᱷᱤ ᱰᱟᱱᱴᱟ ᱛᱮᱫᱚ ᱵᱟᱝ, ᱠᱟᱛᱷᱟ ᱛᱮᱜᱮ ᱩᱱᱠᱩ ᱨᱚᱠᱟᱣ ᱠᱚ ᱦᱩᱭᱩᱜᱼᱟ ᱟᱨ ᱢᱮᱛᱟᱣ ᱠᱚ ᱦᱩᱭᱩᱜᱼᱟ᱾ ᱪᱮᱫᱟᱜ ᱥᱮ ᱟᱵᱚ ᱥᱚᱝᱵᱤᱫᱷᱟᱱ ᱡᱟᱵᱠᱤ, ᱵᱷᱟᱨᱚᱛ ᱨᱮᱭᱟᱜ ᱥᱚᱝᱵᱤᱫᱷᱟᱱ ᱡᱟᱵᱠᱤ ᱟᱢ ᱯᱩᱨᱟᱹᱯᱩᱨᱤ ᱚᱫᱷᱤᱠᱟᱨ ᱮ ᱮᱢ ᱫᱟᱲᱮᱭᱟᱢ ᱠᱟᱱᱟ, ᱟᱢ ᱡᱟᱦᱟᱸᱴᱟᱜ ᱫᱷᱚᱨᱚᱢ ᱮᱢ ᱠᱩᱥᱤᱭᱟᱜ ᱠᱟᱱᱟ, ᱚᱱᱟ ᱫᱷᱚᱨᱚᱢ ᱮᱢ ᱢᱟᱱᱟᱣ ᱫᱟᱲᱮᱭᱟᱜᱼᱟ ᱟᱨ ᱚᱱᱟ ᱫᱷᱚᱨᱚᱢ ᱟᱢᱮᱢ ᱯᱨᱚᱪᱟᱨ ᱯᱨᱚᱥᱟᱨ ᱫᱟᱲᱮᱭᱟᱜᱼᱟ᱾ ᱥᱚᱝᱵᱤᱫᱷᱟᱱ ᱨᱮ ᱚᱞ ᱢᱮᱱᱟᱜᱼᱟ, ᱟᱫᱚ ᱟᱢ ᱫᱚ ᱪᱮᱫᱟᱜ ᱮᱢ ᱵᱚᱛᱚᱨᱚᱜ ᱠᱟᱱᱟ ᱩᱱᱠᱩ ᱴᱷᱮᱱ? ᱚᱱᱟᱛᱮ ᱵᱚᱛᱚᱨᱚᱜ ᱵᱟᱝ ᱡᱟᱹᱨᱩᱲ ᱠᱟᱱᱟ᱾ ᱛᱤᱱᱟᱹᱜ ᱱᱚᱣᱟ ᱵᱷᱟᱨᱚᱛ ᱫᱤᱥᱚᱢ ᱨᱮ ᱠᱨᱤᱥᱪᱟᱱ ᱥᱮ ᱤᱥᱟᱹᱭ ᱦᱚᱲ ᱠᱚ ᱢᱮᱱᱟᱜ ᱠᱚ, ᱥᱟᱱᱟᱢ ᱦᱚᱲ ᱢᱤᱫ ᱡᱩᱴ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱱᱚᱝᱠᱟ ᱠᱚ ᱠᱟᱹᱢᱤᱭᱮᱫ ᱠᱟᱱᱟ, ᱡᱟᱦᱟᱸᱭ ᱤᱥᱟᱹᱭ ᱦᱚᱲ ᱠᱚ ᱥᱟᱢᱴᱟᱣᱮᱫ ᱠᱚᱣᱟ, ᱩᱱᱠᱩ ᱥᱟᱞᱟᱜ ᱫᱚ ᱰᱟᱴ ᱠᱟᱛᱮ ᱢᱚᱠᱟᱵᱞᱟᱭ ᱦᱩᱭᱩᱜᱼᱟ, ᱩᱱᱠᱩ ᱫᱚ ᱵᱩᱡᱷᱟᱹᱣ ᱠᱚ ᱦᱩᱭᱩᱜᱼᱟ᱾ ᱪᱮᱫᱟᱜ ᱥᱮ ᱩᱱᱠᱩ ᱫᱚ ᱵᱮᱵᱩᱡᱽ ᱜᱮᱭᱟ ᱠᱚ, ᱩᱱᱠᱩ ᱫᱚ ᱥᱟᱭᱛᱟᱱ ᱩᱱᱠᱩ ᱨᱮ ᱵᱚᱞᱚ ᱟᱠᱟᱱᱟ, ᱚᱱᱟᱛᱮ ᱩᱱᱠᱩ ᱫᱚ ᱵᱟᱹᱲᱤᱡ ᱠᱚ ᱠᱟᱹᱢᱤᱭᱮᱫᱟ᱾ ᱢᱮᱱᱠᱷᱟᱱ ᱱᱩᱠᱩᱣᱟᱜ ᱱᱚᱣᱟ ᱵᱟᱹᱲᱤᱡ ᱠᱟᱹᱢᱤ ᱡᱩᱫᱤ ᱟᱵᱚ ᱵᱚᱱ ᱨᱚᱠᱟᱣ ᱵᱚᱱ ᱢᱮᱱᱠᱷᱟᱱ, ᱟᱯᱱᱟᱨ ᱵᱟᱧᱪᱟᱜ ᱞᱟᱹᱜᱤᱫ ᱛᱮ ᱛᱤ ᱫᱚ ᱨᱟᱠᱟᱵ ᱦᱩᱭᱩᱜ ᱜᱮᱭᱟ, ᱥᱮ ᱴᱷᱮᱸᱜᱟ ᱫᱚ ᱛᱩᱞ ᱦᱩᱭᱩᱜ ᱜᱮᱭᱟ᱾ ᱩᱱᱤ ᱫᱟᱞᱮᱫ ᱢᱮᱠᱷᱟᱱ ᱟᱢ ᱨᱚᱠᱟᱣ ᱞᱟᱹᱜᱤᱫ ᱛᱮ ᱴᱷᱮᱸᱜᱟ ᱛᱩᱞ ᱡᱟᱹᱨᱩᱲ ᱜᱮᱭᱟ᱾ ᱟᱨ ᱵᱟᱢ ᱛᱩᱞ ᱞᱮᱠᱷᱟᱱ ᱫᱚ ᱟᱢ ᱵᱟᱢ ᱵᱟᱧᱪᱟᱜᱼᱟ, ᱟᱨ ᱵᱟᱢ ᱵᱟᱧᱪᱟᱣ ᱞᱮᱱᱠᱷᱟᱱ ᱫᱚ ᱟᱢᱮᱢ ᱪᱟᱵᱟ ᱩᱛᱟᱹᱨᱚᱜᱼᱟ᱾ ᱟᱫᱚ ᱚᱱᱠᱟ ᱫᱚ ᱠᱟᱛᱷᱟ ᱵᱟᱹᱱᱩᱜᱼᱟ, ᱵᱟᱭᱵᱮᱞ ᱨᱮ ᱚᱱᱠᱟ ᱮᱠᱟᱞ ᱛᱮ ᱠᱟᱛᱷᱟ ᱫᱚ ᱵᱟᱹᱱᱩᱜᱼᱟ ᱡᱮ ᱟᱢ ᱵᱟᱧᱪᱟᱜ ᱞᱟᱹᱜᱤᱫ ᱫᱚ ᱪᱮᱫ ᱦᱚᱸ ᱟᱞᱚᱢ ᱪᱮᱠᱟᱭᱟ᱾ ᱟᱢ ᱵᱟᱧᱪᱟᱜ ᱞᱟᱹᱜᱤᱫ ᱫᱚ ᱪᱮᱠᱟᱭ ᱦᱩᱭᱩᱜ ᱛᱟᱢ ᱜᱮ᱾ ᱵᱚᱭᱦᱟ ᱠᱚ, ᱢᱤᱥᱨᱟ ᱠᱚ, ᱜᱟᱛᱮ ᱠᱚ, ᱯᱮᱲᱟ ᱠᱚ, ᱥᱟᱱᱟᱢ ᱱᱚᱣᱟ ᱫᱷᱮᱭᱟᱱ ᱛᱮᱯᱮ ᱟᱸᱡᱚᱢᱟ᱾ ᱟᱨ ᱱᱤᱛᱚᱜ ᱱᱚᱣᱟ ᱥᱚᱢᱚᱭ ᱨᱮ ᱟᱹᱰᱤ ᱜᱟᱱ ᱵᱟᱹᱲᱤᱡ ᱠᱚ ᱠᱟᱹᱢᱤᱭᱮᱫ ᱠᱟᱱ, ᱩᱱᱠᱩ RSS ᱥᱮ ᱟᱭᱢᱟ ᱦᱚᱲ, RSS ᱮᱠᱮᱱ ᱵᱟᱡᱽᱨᱟᱝ ᱫᱚᱞ ᱢᱚᱛᱚ ᱫᱚ ᱵᱟᱹᱱᱩᱜ ᱠᱚᱣᱟ, ᱟᱢ ᱯᱟᱵᱽᱞᱤᱠ ᱦᱚᱸ ᱢᱮᱱᱟᱜ ᱠᱚᱣᱟ᱾ ᱟᱛᱳ ᱴᱚᱞᱟ ᱨᱮ ᱟᱵᱚ ᱥᱟᱱᱛᱟᱞ ᱥᱚᱢᱟᱡᱽ ᱨᱮ ᱟᱹᱰᱤ ᱟᱸᱴ ᱤᱥᱟᱹᱭ ᱵᱤᱨᱳᱫᱷᱤ ᱦᱚᱲ ᱢᱮᱱᱟᱜ ᱠᱚᱣᱟ, ᱟᱹᱰᱤ ᱟᱸᱴ ᱤᱥᱟᱹᱭ ᱫᱷᱚᱨᱚᱢ ᱠᱚ ᱵᱤᱨᱳᱫᱷᱟᱜ ᱠᱟᱱᱟ᱾ ᱩᱱᱠᱩ ᱫᱚ ᱢᱤᱫᱴᱮᱱ ᱠᱟᱛᱷᱟ ᱜᱮᱠᱚ ᱵᱟᱲᱟᱭᱟ ᱡᱮ ᱱᱚᱣᱟ ᱫᱷᱚᱨᱚᱢ ᱫᱚ ᱵᱤᱫᱮᱥ ᱨᱮᱭᱟᱜ ᱠᱟᱱᱟ᱾ ᱟᱫᱚ ᱵᱤᱫᱮᱥ ᱨᱮᱭᱟᱜ ᱫᱷᱚᱨᱚᱢ ᱠᱟᱱ ᱪᱟᱦᱮ ᱡᱟᱦᱟᱸ ᱨᱮᱭᱟᱜ ᱜᱮ, ᱱᱚᱣᱟ ᱫᱚ ᱵᱟᱹᱲᱤᱡᱟᱜ ᱫᱷᱚᱨᱚᱢ ᱫᱚ ᱵᱟᱝ ᱠᱟᱱᱟ᱾ ᱟᱨ ᱥᱮ ᱚᱠᱟᱴᱟᱜ ᱫᱷᱚᱨᱚᱢ ᱜᱮ ᱵᱟᱹᱲᱤᱡ ᱫᱚ ᱵᱟᱹᱱᱩᱜᱼᱟ᱾ ᱥᱟᱱᱟᱢ ᱫᱷᱚᱨᱚᱢ ᱨᱮᱜᱮ ᱢᱚᱡᱽ ᱢᱚᱡᱽ ᱠᱟᱛᱷᱟ ᱚᱞ ᱠᱟᱱᱟ, ᱢᱚᱡᱽ ᱢᱚᱡᱽ ᱠᱟᱛᱷᱟ ᱜᱮᱠᱚ ᱞᱟᱹᱭ ᱟᱹᱜᱩ ᱟᱠᱟᱫᱼᱟ᱾ ᱟᱨ ᱚᱱᱟ ᱠᱟᱛᱷᱟ ᱜᱮ ᱟᱢ ᱯᱟᱸᱡᱟ ᱞᱮᱠᱷᱟᱱ ᱱᱚᱣᱟ ᱫᱤᱥᱚᱢ ᱨᱮ ᱥᱩᱞᱩᱠ ᱟᱨ ᱥᱟᱱᱛᱤ ᱧᱟᱢᱚᱜᱚᱜᱼᱟ᱾ ᱢᱮᱱᱠᱷᱟᱱ ᱚᱱᱠᱟ ᱫᱚ ᱚᱠᱚᱭᱴᱟᱜ ᱜᱮ ᱵᱟᱠᱚ ᱪᱟᱞᱟᱣᱟᱜ ᱠᱟᱱᱟ᱾ ᱡᱟᱦᱟᱸ ᱠᱟᱛᱷᱟ ᱵᱟᱭᱵᱮᱞ ᱠᱚᱨᱮ ᱚᱞ ᱠᱟᱱ ᱥᱮ ᱮᱴᱟᱜ ᱫᱷᱚᱨᱚᱢ ᱯᱩᱥᱛᱚᱠ ᱠᱚᱨᱮ ᱚᱞ ᱠᱟᱱ ᱥᱮ ᱮᱴᱟᱜ ᱯᱚᱛᱚᱵ ᱠᱚᱨᱮ ᱚᱞ ᱠᱟᱱ, ᱱᱚᱣᱟ ᱢᱚᱡᱽ ᱢᱚᱡᱽ ᱠᱟᱛᱷᱟ ᱜᱮ ᱚᱞ ᱠᱟᱱᱟ᱾ ᱵᱟᱹᱲᱤᱡ ᱠᱟᱛᱷᱟ ᱫᱚ ᱢᱤᱫᱴᱮᱱ ᱦᱚᱸ ᱵᱟᱝ ᱚᱞ ᱠᱟᱱᱟ, ᱥᱮ ᱵᱟᱹᱲᱤᱡ ᱠᱟᱛᱷᱟ ᱫᱚ ᱢᱤᱫᱴᱮᱱ ᱦᱚᱸ ᱫᱷᱚᱨᱚᱢ ᱜᱩᱨᱩ ᱠᱚ ᱵᱟᱝ ᱠᱚ ᱞᱟᱹᱭᱟ᱾ ᱮᱱᱛᱮ ᱢᱟᱱᱣᱟ ᱫᱚ ᱢᱟᱱᱣᱟ ᱠᱟᱱᱟ ᱵᱚᱱ᱾ ᱟᱵᱚ ᱡᱚᱛᱚ ᱡᱟᱹᱛ ᱥᱮ ᱡᱚᱛᱚ ᱫᱷᱚᱨᱚᱢ ᱨᱮᱱ ᱦᱚᱲ ᱢᱟᱱᱣᱟ ᱠᱟᱱᱟ ᱵᱚᱱ, ᱟᱨ ᱟᱞᱟᱜᱽ ᱟᱞᱟᱜᱽ ᱫᱷᱚᱨᱚᱢ ᱵᱚᱱ ᱢᱟᱱᱟᱣ ᱮᱫᱟ᱾ ᱟᱵᱚᱣᱟᱜ ᱢᱟᱭᱟᱢ ᱢᱤᱫ ᱜᱮᱛᱟ ᱵᱚᱱᱟ, ᱟᱵᱚᱣᱟᱜ ᱦᱚᱲᱢᱚ ᱠᱚᱦᱚᱸ ᱢᱤᱫ ᱜᱮᱛᱟ ᱵᱚᱱᱟ, ᱚᱠᱚᱭᱴᱟᱜ ᱦᱚᱸ ᱵᱷᱮᱜᱟᱨ ᱵᱷᱮᱜᱟᱨ ᱵᱟᱹᱱᱩᱜ ᱛᱟᱵᱚᱱᱟ᱾ ᱱᱚᱣᱟ ᱥᱚᱪᱟᱣ ᱡᱟᱹᱨᱩᱲ ᱠᱟᱱᱟ, ᱱᱚᱣᱟ ᱦᱩᱫᱤᱥ ᱡᱟᱹᱨᱩᱲ ᱠᱟᱱᱟ᱾ ᱡᱚᱠᱷᱚᱱ ᱟᱵᱚ ᱵᱚᱱ ᱨᱩᱣᱟᱹ ᱦᱟᱹᱥᱩᱜ ᱠᱟᱱᱟ, ᱦᱚᱥᱯᱤᱴᱟᱞ ᱨᱮᱠᱚ ᱤᱫᱤᱭᱮᱫ ᱵᱚᱱᱟ, ᱤᱫᱤ ᱠᱟᱛᱮ ᱡᱚᱠᱷᱚᱱ ᱢᱟᱭᱟᱝ ᱡᱟᱹᱨᱩᱲᱚᱜ ᱠᱟᱱᱟ, ᱩᱱ ᱚᱠᱛᱮ ᱟᱵᱚ ᱪᱮᱫ ᱚᱸᱰᱮ ᱵᱚᱱ ᱧᱮᱞ ᱞᱟᱦᱟᱭᱮᱫᱟ ᱡᱮ ᱚᱠᱟᱴᱟᱜ ᱫᱷᱚᱨᱚᱢ ᱨᱮᱱ ᱦᱚᱲᱟᱜ ᱢᱟᱭᱟᱢ ᱠᱟᱱᱟ ᱱᱚᱣᱟ ᱫᱚ? ᱵᱞᱟᱰ ᱵᱮᱝᱠ ᱡᱟᱦᱟᱸ ᱨᱮ ᱛᱟᱦᱮᱱ ᱠᱟᱱᱟ, ᱚᱸᱰᱮ ᱠᱷᱚᱱ ᱠᱚ ᱟᱹᱜᱩᱭᱮᱫᱟ᱾ ᱚᱱᱟ ᱫᱚ ᱪᱮᱫ ᱟᱵᱚ ᱵᱚᱱ ᱡᱟᱸᱪ ᱞᱟᱦᱟᱭᱮᱫᱟ ᱡᱮ ᱱᱚᱣᱟ ᱫᱚ ᱤᱥᱟᱹᱭ ᱦᱚᱲᱟᱜ ᱠᱟᱱᱟ ᱥᱮ ᱵᱤᱫᱤᱱ ᱦᱚᱲᱟᱜ ᱠᱟᱱᱟ ᱥᱮ ᱦᱤᱱᱫᱩᱣᱟᱜ ᱠᱟᱱᱟ ᱥᱮ ᱢᱩᱥᱞᱟᱹᱣᱟᱜ ᱠᱟᱱᱟ, ᱪᱤᱞᱤ ᱦᱚᱲᱟᱜ ᱢᱟᱭᱟᱢ ᱠᱟᱱᱟ ᱱᱚᱣᱟ ᱫᱚ, ᱚᱠᱚᱭᱴᱟᱜ ᱫᱷᱚᱨᱚᱢᱟᱜ ᱢᱟᱭᱟᱢ ᱠᱟᱱᱟ, ᱚᱱᱟ ᱫᱚ ᱵᱟᱵᱚᱱ ᱧᱮᱞ ᱮᱫᱟ᱾ ᱩᱱ ᱜᱷᱟᱹᱲᱤᱡ ᱫᱚ ᱥᱟᱱᱟᱢ ᱴᱷᱤᱠ ᱜᱮᱭᱟ, ᱢᱮᱱᱠᱷᱟᱱ ᱡᱤᱣᱮᱫ ᱛᱟᱦᱮᱱ ᱨᱮ ᱦᱟᱱᱛᱮ ᱱᱟᱛᱮ ᱵᱤᱥ ᱛᱟᱦᱮᱱ ᱨᱮᱫᱚ ᱪᱤᱠᱟᱹᱭ ᱞᱟᱹᱜᱤᱫ ᱛᱟᱯᱟᱢ ᱛᱟᱵᱚᱱ? ᱱᱚᱜᱼᱚᱭ ᱱᱚᱣᱟ ᱜᱮ ᱢᱟᱱᱣᱟ ᱠᱚ ᱵᱟᱠᱚ ᱵᱩᱡᱮᱫ ᱠᱟᱱᱟ᱾ ᱟᱨ ᱱᱩᱠᱩ ᱯᱟᱯᱤ ᱢᱟᱱᱣᱟ ᱫᱚ ᱩᱱᱠᱩ ᱠᱟᱱ ᱜᱮᱭᱟ ᱠᱚ, ᱡᱟᱦᱟᱸᱭ ᱫᱚ ᱦᱚᱲ ᱠᱚ ᱥᱟᱢᱴᱟᱣᱮᱫ᱾ ᱫᱷᱚᱨᱚᱢ ᱫᱚ ᱚᱠᱟᱴᱟᱜ ᱫᱷᱚᱨᱚᱢ ᱜᱮ ᱵᱟᱹᱲᱤᱡ ᱵᱟᱹᱱᱩᱜᱼᱟ, ᱟᱨ ᱤᱧ ᱫᱚ ᱚᱠᱟᱴᱟᱜ ᱫᱷᱚᱨᱚᱢ ᱦᱚᱸ ᱵᱟᱹᱲᱤᱡ ᱵᱟᱹᱧ ᱢᱮᱛᱟᱣᱟᱜ ᱠᱟᱱᱟ᱾ ᱥᱟᱱᱟᱢ ᱫᱷᱚᱨᱚᱢ ᱢᱚᱡᱽ ᱜᱮᱭᱟ, ᱢᱮᱱᱠᱷᱟᱱ ᱡᱟᱦᱟᱸᱭ ᱢᱤᱫᱴᱮᱱ ᱵᱟᱨᱭᱟ ᱱᱚᱝᱠᱟ ᱦᱚᱲ ᱢᱮᱱᱟᱜ ᱠᱚᱣᱟ, ᱩᱱᱠᱩ ᱜᱮ ᱱᱚᱣᱟ ᱠᱚᱫᱚ ᱠᱚ ᱵᱟᱹᱲᱤᱡ ᱠᱟᱹᱢᱤ ᱠᱚ ᱮᱦᱚᱵ ᱮᱫ ᱠᱟᱱᱟ᱾ ᱟᱫᱚ ᱱᱩᱠᱩ ᱵᱟᱹᱲᱤᱡ ᱠᱟᱹᱢᱤ ᱠᱚᱫᱚ ᱟᱠᱚ ᱥᱚᱢᱚᱭ ᱨᱮ ᱥᱟᱡᱟ ᱫᱚᱠᱚ ᱧᱟᱢ ᱜᱮᱭᱟ ᱦᱟᱸᱜ, ᱢᱮᱱᱠᱷᱟᱱ ᱟᱯᱱᱟᱨ ᱵᱟᱧᱪᱟᱜ ᱞᱟᱹᱜᱤᱫ ᱫᱚ, ᱟᱢ ᱵᱟᱧᱪᱟᱜ ᱞᱟᱹᱜᱤᱫ ᱡᱟᱦᱟᱱᱟᱜ ᱫᱚ ᱪᱮᱠᱟᱭ ᱦᱩᱭᱩᱜ ᱛᱟᱢᱟ᱾ ᱟᱫᱚ ᱜᱟᱛᱮ ᱠᱚ, ᱥᱟᱹᱨᱤᱜᱮ ᱛᱮᱦᱮᱧ ᱵᱟᱭᱵᱮᱞ ᱨᱮ ᱱᱚᱝᱠᱟ ᱫᱚ ᱵᱟᱝ ᱚᱞ ᱠᱟᱱᱟ, ᱟᱢ ᱵᱟᱧᱪᱟᱜ ᱞᱟᱹᱜᱤᱫ ᱪᱮᱫ ᱦᱚᱸ ᱟᱞᱚᱢ ᱪᱮᱠᱟᱭᱟ᱾ ᱟᱢ ᱵᱟᱧᱪᱟᱜ ᱞᱟᱹᱜᱤᱫ ᱫᱚ ᱪᱮᱠᱟᱭ ᱦᱩᱭᱩᱜ ᱛᱟᱢᱟ᱾ ᱵᱟᱢ ᱪᱮᱠᱟᱭ ᱠᱷᱟᱡ ᱫᱚ ᱟᱢᱟᱜ ᱡᱤᱣᱤ ᱫᱚ ᱵᱟᱝ ᱵᱟᱧᱪᱟᱜ ᱛᱟᱢᱟ, ᱟᱢᱟᱜ ᱦᱚᱲᱢᱚ ᱫᱚ ᱱᱚᱣᱟ ᱫᱚ ᱱᱟᱥᱟᱣ ᱜᱤᱰᱤᱭᱟᱠᱚ᱾ ᱟᱨ ᱱᱩᱠᱩ ᱵᱟᱹᱲᱤᱡ ᱦᱚᱲ, ᱱᱩᱠᱩ ᱨᱮᱫᱚ ᱥᱟᱭᱛᱟᱱ ᱢᱮᱱᱟᱭᱟ᱾ ᱟᱨ ᱥᱚᱝᱵᱤᱫᱷᱟᱱ ᱯᱩᱨᱟᱹᱯᱩᱨᱤ ᱟᱢ ᱚᱫᱷᱤᱠᱟᱨᱮ ᱮᱢ ᱠᱟᱣᱟᱫ ᱢᱮᱭᱟ ᱫᱷᱚᱨᱚᱢ ᱢᱟᱱᱟᱣ ᱞᱟᱹᱜᱤᱫ᱾ ᱦᱮᱸ, ᱟᱢ ᱫᱷᱚᱨᱚᱢ ᱢᱟᱱᱟᱣ ᱞᱟᱹᱜᱤᱫ ᱚᱫᱷᱤᱠᱟᱨᱮ ᱮᱢ ᱠᱟᱣᱟᱫ ᱢᱮᱭᱟ, ᱟᱢ ᱪᱮᱫᱟᱜ ᱮᱢ ᱵᱚᱛᱚᱨᱚᱜ ᱠᱟᱱᱟ? ᱚᱠᱚᱭ ᱦᱚᱸ ᱵᱟᱭ ᱨᱚᱠᱟᱣ ᱫᱟᱲᱮᱭᱟᱜᱼᱟ᱾ ᱚᱱᱟᱛᱮ ᱛᱤᱸᱜᱩ ᱠᱮᱴᱮᱡᱚᱜ ᱛᱟᱵᱚᱱ ᱯᱮ᱾ ᱟᱨ ᱠᱟᱛᱷᱟ ᱠᱚ, ᱵᱟᱭᱵᱮᱞ ᱨᱮᱭᱟᱜ ᱠᱚ ᱥᱮ ᱥᱚᱝᱵᱤᱫᱷᱟᱱ ᱨᱮᱭᱟᱜ ᱠᱚ ᱠᱟᱛᱷᱟ ᱠᱚ ᱵᱟᱰᱟᱭ ᱡᱟᱹᱨᱩᱲ ᱠᱟᱱᱟ᱾ ᱚᱞᱚᱜ ᱯᱟᱲᱦᱟᱜ ᱦᱚᱲ ᱠᱟᱱᱟ ᱵᱚᱱ, ᱛᱷᱚᱲᱟ ᱵᱚᱱ ᱥᱴᱟᱰᱤ ᱧᱚᱜ ᱢᱟ᱾ ᱱᱮᱛᱟᱨ ᱫᱚ ᱚᱱᱞᱟᱭᱤᱱ ᱦᱚᱸ ᱟᱭᱢᱟ ᱡᱤᱱᱤᱥ ᱠᱚ ᱧᱟᱢᱚᱜᱚᱜ ᱠᱟᱱᱟ᱾ ᱚᱱᱞᱟᱭᱤᱱ ᱨᱮ ᱚᱞ ᱯᱟᱲᱦᱟᱣ ᱛᱟᱵᱚᱱ ᱯᱮ, ᱧᱮᱞ ᱛᱟᱵᱚᱱ ᱯᱮ ᱪᱮᱫ ᱠᱟᱛᱷᱟ ᱠᱚ ᱟᱵᱚ ᱵᱟᱠᱷᱨᱟ ᱛᱮ ᱢᱮᱱᱟᱜᱼᱟ᱾ ᱯᱩᱨᱟᱹᱯᱩᱨᱤ ᱥᱚᱝᱵᱤᱫᱷᱟᱱ ᱨᱮ ᱚᱞ ᱢᱮᱱᱟᱜᱼᱟ, ᱚᱠᱚᱭ ᱦᱚᱸ ᱵᱟᱭ ᱨᱚᱠᱟᱣ ᱫᱟᱲᱮᱭᱟᱢᱟ᱾ ᱟᱢ ᱥᱚᱝᱵᱤᱫᱷᱟᱱ ᱯᱟᱲᱦᱟᱣ ᱢᱮ ᱟᱨ ᱰᱟᱴ ᱠᱟᱛᱮ ᱱᱤᱭᱚᱢ ᱠᱟᱹᱱᱩᱱ ᱛᱮ ᱦᱚᱲ ᱥᱟᱞᱟᱜ, ᱯᱩᱞᱤᱥ ᱯᱨᱚᱥᱟᱥᱚᱱ ᱥᱟᱞᱟᱜ, ᱥᱮ ᱡᱟᱦᱟᱸᱭ RSS ᱨᱮᱱ ᱦᱚᱲ ᱠᱚ ᱥᱟᱞᱟᱜ, ᱵᱟᱡᱽᱨᱟᱝ ᱫᱚᱞ ᱨᱮᱱ ᱦᱚᱲ ᱠᱚ ᱥᱟᱞᱟᱜ ᱟᱢ ᱛᱟᱯᱟᱢ ᱢᱮ᱾ ᱠᱟᱛᱷᱟ ᱛᱮ ᱛᱟᱯᱟᱢ ᱢᱮ, ᱫᱟᱞ ᱛᱟᱯᱟᱢ, ᱴᱷᱮᱸᱜᱟ ᱞᱟᱴᱷᱤ ᱵᱟᱢ ᱯᱤᱥᱛᱚᱞ ᱫᱚ ᱵᱟᱹᱧ ᱢᱮᱛᱟᱢ ᱠᱟᱱᱟ᱾ ᱠᱟᱛᱷᱟ ᱛᱮᱵᱚᱱ ᱛᱟᱯᱟᱢ, ᱟᱨ ᱠᱟᱛᱷᱟ ᱛᱮᱜᱮ ᱩᱱᱠᱩ ᱵᱩᱡᱷᱟᱹᱣ ᱡᱟᱹᱨᱩᱲ ᱠᱟᱱ ᱛᱟᱵᱚᱱᱟ᱾ ᱪᱤᱠᱟ ᱵᱟᱠᱚ ᱵᱩᱡᱷᱟᱹᱣᱟ? ᱟᱫᱚ ᱜᱟᱛᱮ ᱠᱚ, ᱱᱤᱛᱚᱜ ᱟᱹᱰᱤ ᱡᱟᱭᱜᱟ ᱨᱮ ᱱᱚᱝᱠᱟ ᱵᱟᱹᱲᱤᱡ ᱦᱩᱭᱩᱜ ᱠᱟᱱᱟ, ᱛᱟᱯᱟᱢ ᱡᱷᱟᱜᱽᱲᱟ ᱦᱩᱭᱩᱜ ᱠᱟᱱᱟ, ᱟᱨ ᱤᱥᱟᱹᱭ ᱦᱚᱲ ᱠᱚ ᱫᱟᱞ ᱦᱚᱪᱚᱜ ᱠᱟᱱᱟ ᱡᱷᱩᱴ ᱢᱩᱴ ᱜᱮ, ᱟᱹᱣᱲᱤᱭᱟᱹ᱾ ᱟᱨᱮ, ᱫᱷᱚᱨᱚᱢ ᱫᱚ ᱵᱟᱝ ᱵᱚᱫᱚᱞᱚᱜ ᱠᱟᱱᱟ, ᱦᱚᱲ ᱵᱚᱱ ᱵᱚᱫᱚᱞᱚᱜ ᱠᱟᱱᱟ, ᱢᱟᱱᱣᱟ ᱜᱮᱵᱚᱱ ᱵᱚᱫᱚᱞᱚᱜ ᱠᱟᱱᱟ᱾ ᱫᱷᱚᱨᱚᱢ ᱛᱮᱫᱚ ᱡᱟᱦᱟᱸᱭᱮ ᱵᱟᱯᱛᱤᱥᱢᱟᱜ ᱠᱟᱱᱟ, ᱩᱱᱤ ᱦᱚᱸ ᱫᱷᱚᱨᱚᱢ ᱫᱚ ᱵᱟᱭ ᱵᱚᱫᱚᱞ ᱟᱠᱟᱫᱟ᱾ ᱟᱛᱢᱟ ᱨᱮᱭᱟᱜ ᱩᱱᱤᱭᱟᱜ ᱢᱚᱱᱮ ᱵᱚᱫᱚᱞ ᱟᱠᱟᱱ ᱛᱟᱭᱟ, ᱩᱱᱤᱭᱟᱜ ᱡᱟᱦᱟᱸ ᱠᱟᱛᱷᱟ ᱠᱚ ᱢᱮᱱᱟᱜᱼᱟ, ᱡᱟᱦᱟᱱᱟᱜ ᱞᱟᱦᱟᱨᱮ ᱪᱤᱠᱟᱭᱮᱫ ᱛᱟᱦᱮᱱᱟ, ᱵᱟᱹᱲᱤᱡ ᱮ ᱠᱟᱹᱢᱤᱭᱮᱫ ᱛᱟᱦᱮᱱᱟ, ᱚᱱᱮ ᱚᱱᱟ ᱠᱚᱭ ᱵᱚᱫᱚᱞ ᱟᱠᱟᱫ ᱛᱟᱭᱟ᱾ ᱟᱨ ᱱᱚᱣᱟ ᱨᱮᱫᱚ ᱫᱷᱚᱨᱚᱢ ᱫᱚ ᱢᱤᱫᱴᱮᱱ, ᱫᱷᱚᱨᱚᱢ ᱢᱟᱱᱮ ᱫᱚ ᱪᱮᱫ ᱠᱟᱱᱟ? ᱫᱷᱚᱨᱚᱢ ᱟᱨ ᱟᱫᱷᱚᱨᱚᱢ᱾ ᱫᱷᱚᱨᱚᱢ ᱢᱟᱱᱮ ᱟᱪᱪᱷᱟ, ᱢᱟᱱᱮ ᱫᱷᱚᱨᱚᱢ ᱢᱟᱱᱮ ᱵᱮᱥ ᱡᱟᱦᱟᱸᱭ ᱠᱟᱹᱢᱤᱭᱮᱫ ᱠᱟᱱ, ᱚᱱᱮ ᱚᱱᱟ ᱠᱟᱱᱟ᱾ ᱟᱨ ᱟᱫᱷᱚᱨᱢ ᱫᱚ ᱡᱟᱦᱟᱸᱭ ᱵᱟᱹᱲᱤᱡ ᱮ ᱠᱟᱹᱢᱤᱭᱮᱫᱟ, ᱩᱱᱤ ᱫᱚ ᱟᱫᱷᱟᱨᱢᱤ ᱜᱮᱭᱟ᱾ ᱵᱟᱹᱲᱤᱡ ᱠᱟᱹᱢᱤ ᱫᱚ ᱟᱫᱷᱟᱨᱢ ᱠᱟᱱᱟ ᱟᱨ ᱫᱷᱚᱨᱚᱢ ᱠᱟᱹᱢᱤ ᱫᱚ ᱵᱮᱥᱟᱜ ᱠᱟᱱᱟ᱾ ᱡᱟᱦᱟᱸᱭ ᱵᱮᱥ ᱵᱮᱥ ᱮ ᱠᱟᱹᱢᱤᱭᱮᱫᱟ, ᱡᱟᱦᱟᱸᱭ ᱦᱚᱲ ᱵᱟᱭ ᱥᱟᱛᱟᱣ ᱠᱚᱣᱟ, ᱡᱟᱦᱟᱸᱭ ᱦᱚᱲᱮ ᱫᱩᱞᱟᱹᱲᱮᱫ ᱠᱚᱣᱟᱭ, ᱢᱟᱱᱮ ᱢᱟᱱᱣᱟ ᱡᱟᱹᱛ ᱢᱚᱡᱽ ᱛᱮ ᱩᱱᱠᱩ ᱥᱟᱞᱟᱜ ᱵᱮᱣᱦᱟᱨ ᱫᱟᱭ, ᱚᱱᱟᱜᱮ ᱫᱷᱚᱨᱚᱢ ᱦᱩᱭᱱᱟ᱾ ᱟᱨ ᱡᱟᱦᱟᱸᱭ ᱵᱟᱹᱲᱤᱡ ᱮ ᱠᱟᱹᱢᱤᱭᱮᱫᱟ, ᱡᱟᱦᱟᱸᱭ ᱡᱮᱭᱥᱮ ᱱᱩᱠᱩ RSS ᱣᱟᱞᱟ ᱢᱮᱱᱟᱜ ᱠᱚᱣᱟ, ᱱᱩᱠᱩ ᱦᱚᱲ ᱠᱚ ᱯᱟᱨᱮᱥᱟᱱᱮᱫ ᱠᱚᱣᱟ, ᱱᱩᱠᱩ ᱫᱚ ᱟᱫᱷᱟᱨᱢᱤ ᱠᱟᱱᱟ ᱠᱚ, ᱱᱩᱠᱩ ᱚᱠᱟᱴᱟᱜ ᱫᱷᱚᱨᱚᱢ ᱨᱮᱜᱮ ᱵᱟᱹᱱᱩᱜ ᱠᱚᱣᱟ᱾ ᱟᱫᱚ ᱜᱟᱛᱮ ᱠᱚ, ᱛᱤᱦᱤᱧᱟᱜ ᱵᱷᱤᱰᱤᱭᱳ ᱧᱮᱞ ᱠᱟᱛᱮ ᱟᱯᱮ ᱦᱤᱢᱢᱚᱛ ᱥᱟᱦᱚᱥ ᱠᱮ ᱥᱟᱛ ᱛᱟᱦᱮᱱ ᱯᱮ᱾ ᱟᱢ ᱚᱠᱚᱭ ᱦᱚᱸ ᱟᱞᱚᱢ ᱵᱚᱛᱚᱨᱮᱭᱟ, ᱢᱤᱫᱴᱮᱱ ᱜᱮ ᱵᱚᱛᱚᱨᱟᱭ ᱢᱮ, ᱤᱥᱚᱨ ᱵᱚᱛᱚᱨᱟᱭ ᱢᱮ᱾ ᱟᱨ ᱮᱴᱟᱜ ᱠᱚ ᱵᱚᱛᱚᱨ ᱠᱟᱛᱮ ᱫᱚ ᱠᱳᱱᱳ ᱯᱷᱟᱭᱫᱟ ᱵᱟᱹᱱᱩᱜᱼᱟ, ᱟᱨ ᱩᱱᱠᱩ ᱫᱚ ᱪᱮᱫ ᱦᱚᱸ ᱵᱟᱠᱚ ᱪᱤᱠᱟ ᱫᱟᱲᱮᱭᱟᱛᱟᱢᱟ᱾ ᱤᱥᱚᱨ ᱵᱚᱛᱚᱨᱟᱭ ᱢᱮ ᱟᱨ ᱰᱟᱴ ᱠᱮ ᱩᱱᱠᱩ ᱵᱟᱹᱲᱤᱡ ᱠᱟᱹᱢᱤ ᱦᱚᱲ ᱠᱚ ᱥᱟᱞᱟᱜ ᱛᱤᱸᱜᱩ ᱠᱮᱴᱮᱡᱚᱜ ᱢᱮ ᱥᱮ ᱡᱟᱸᱜᱮ ᱫᱟᱨᱟᱢ ᱠᱚᱢ, ᱛᱤᱸᱜᱩ ᱫᱟᱨᱟᱢ ᱠᱚᱢ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱚᱝᱠᱟ ᱜᱮᱵᱚᱱ ᱜᱟᱞᱢᱟᱨᱟᱜ ᱠᱟᱱᱟ᱾ ᱵᱷᱤᱰᱤᱭᱳ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ, ᱥᱮᱭᱟᱨ ᱛᱟᱵᱚᱱ ᱯᱮ, ᱟᱨ ᱤᱧ ᱵᱟᱰᱟᱭ ᱦᱚᱪᱚᱧ ᱞᱟᱹᱜᱤᱫ ᱛᱤᱱᱟᱹᱜ ᱵᱮᱥ ᱵᱟᱹᱲᱤᱡ ᱠᱟᱛᱷᱟᱧ ᱞᱟᱹᱭᱮᱫ ᱠᱟᱱ, ᱚᱱᱟ ᱞᱟᱹᱜᱤᱫ ᱠᱚᱢᱮᱱᱴ ᱵᱚᱠᱥ ᱨᱮ ᱡᱟᱹᱨᱩᱲ ᱯᱮ ᱠᱚᱢᱮᱱᱴ ᱛᱟᱵᱚᱱ᱾ ᱢᱟ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾